ᱡᱚᱦᱟᱨ ᱜᱮ ᱜᱟᱛᱮ ᱠᱚ, ᱥᱟᱱᱛᱷᱟᱞᱤ ᱦᱤᱨᱳ ᱟᱨ ᱜᱮ ᱪᱮᱫᱟᱜ ᱠᱚ ᱨᱮᱸᱜᱮᱡ ᱤᱫᱤᱜ ᱠᱟᱱᱟ? ᱜᱟᱛᱮ ᱠᱚ, ᱢᱤᱫᱴᱮᱡ ᱥᱚᱢᱚᱭ ᱛᱟᱦᱮᱸ ᱞᱮᱱᱟ, ᱡᱟᱵ ᱥᱟᱱᱛᱷᱟᱞᱤ ᱦᱤᱨᱳ ᱡᱟᱦᱟᱸ ᱟᱛᱳ ᱨᱮᱠᱚ ᱦᱤᱡᱩᱜ ᱠᱟᱱ ᱛᱟᱦᱮᱱᱟ, ᱛᱚ ᱦᱟᱡᱟᱨᱚ ᱦᱚᱲ ᱩᱱᱠᱩ ᱧᱮᱞ ᱞᱟᱹᱜᱤᱫ ᱠᱚ ᱦᱤᱡᱩᱜ ᱠᱟᱱ ᱛᱟᱦᱮᱱᱟ᱾ ᱡᱟᱛᱨᱟ ᱧᱩᱛᱩᱢ ᱛᱮ ᱢᱤᱫᱴᱮᱡ ᱟᱹᱰᱤ ᱢᱟᱨᱟᱝ ᱵᱷᱤᱲ ᱡᱟᱢᱟᱜ ᱠᱟᱱ ᱛᱟᱦᱮᱱᱟ, ᱯᱳᱥᱴᱟᱨ ᱧᱮᱞ ᱠᱟᱛᱮ ᱦᱚᱲ ᱥᱤᱴᱤ ᱠᱚ ᱵᱟᱡᱟᱣᱮᱫ ᱛᱟᱦᱮᱱᱟ᱾ ᱞᱮᱠᱤᱱ ᱛᱤᱦᱤᱧ ᱚᱱᱟ ᱤᱱᱰᱟᱥᱴᱨᱤ ᱜᱮ ᱟᱭᱢᱟ ᱚᱱᱠᱟ ᱠᱟᱞᱟᱠᱟᱨ ᱢᱮᱱᱟᱜ ᱠᱚᱣᱟ, ᱡᱟᱦᱟᱸ ᱫᱚ ᱯᱷᱟᱭᱱᱮᱱᱥᱤᱭᱟᱞ ᱯᱨᱚᱵᱞᱮᱢ ᱨᱮ ᱢᱮᱱᱟᱜ ᱠᱚᱣᱟ᱾ ᱜᱟᱛᱮ ᱠᱚ, ᱟᱹᱠᱷᱤᱨ ᱪᱮᱫᱟᱜ ᱥᱟᱱᱛᱷᱟᱞᱤ ᱦᱤᱨᱳ ᱵᱟᱹᱭ ᱵᱟᱹᱭ ᱛᱮ ᱟᱨ ᱜᱮ ᱪᱮᱫᱟᱜ ᱠᱚ ᱨᱮᱸᱜᱮᱡ ᱤᱫᱤᱜ ᱠᱟᱱᱟ? ᱪᱮᱫ ᱱᱚᱣᱟ ᱛᱟᱭᱚᱢ ᱨᱮ ᱚᱰᱤᱭᱮᱱᱥ ᱡᱤᱢᱢᱮᱣᱟᱨ ᱢᱮᱱᱟᱜ ᱠᱚᱣᱟ ᱭᱟ ᱯᱷᱤᱨ ᱱᱚᱣᱟ ᱵᱚᱫᱚᱞᱛᱟ ᱥᱚᱢᱚᱭ? ᱫᱮᱞᱟ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱛᱷᱟᱞᱤ ᱤᱱᱰᱟᱥᱴᱨᱤ ᱢᱤᱫᱴᱮᱡ ᱚᱱᱠᱟᱱᱟᱜ ᱤᱱᱰᱟᱥᱴᱨᱤ ᱡᱟᱦᱟᱸ ᱫᱚ ᱱᱤᱛᱚᱜ ᱰᱮᱵᱷᱞᱚᱯᱤᱝ ᱥᱴᱮᱡᱽ ᱨᱮ ᱢᱮᱱᱟᱜᱼᱟ᱾ ᱜᱟᱛᱮ ᱠᱚ, ᱢᱤᱫ ᱥᱚᱢᱚᱭ ᱥᱟᱱᱛᱷᱟᱞᱤ ᱯᱷᱤᱞᱢ ᱟᱨ ᱮᱞᱵᱟᱢ ᱨᱮᱱᱟᱜ ᱫᱚ ᱟᱞᱟᱜᱽ ᱜᱮ ᱠᱨᱮᱡᱽ ᱛᱟᱦᱮᱸ ᱞᱮᱱᱟ᱾ ᱦᱚᱲ ᱟᱛᱳ ᱨᱮ ᱢᱤᱫᱴᱮᱡ ᱵᱞᱮᱠ ᱮᱱᱰ ᱦᱳᱣᱟᱭᱤᱴ ᱴᱤᱵᱷᱤ ᱨᱮ ᱥᱤᱰᱤ ᱞᱟᱜᱟᱣ ᱠᱟᱛᱮ ᱩᱱᱠᱩ ᱯᱩᱨᱟᱹ ᱯᱷᱤᱞᱢ ᱠᱚ ᱧᱮᱞᱮᱫ ᱛᱟᱦᱮᱱᱟ, ᱮᱞᱵᱟᱢ ᱵᱷᱤᱰᱤᱭᱳ ᱠᱚ ᱧᱮᱞᱮᱫ ᱛᱟᱦᱮᱱᱟ᱾ ᱦᱚᱲ ᱡᱟᱛᱨᱟ ᱯᱨᱳᱜᱨᱟᱢ ᱧᱮᱞ ᱞᱟᱹᱜᱤᱫ ᱥᱮ ᱥᱤᱱᱮᱢᱟ ᱧᱮᱞ ᱞᱟᱹᱜᱤᱫ ᱛᱮ ᱟᱭᱢᱟ ᱡᱷᱟᱹᱞ ᱥᱟᱭᱠᱮᱞ ᱛᱮᱠᱚ ᱪᱟᱞᱟᱜ ᱠᱟᱱ ᱛᱟᱦᱮᱱᱟ ᱟᱨ ᱧᱤᱫᱟᱹ ᱵᱷᱳᱨ ᱯᱩᱨᱟᱹ ᱵᱷᱤᱲ ᱠᱷᱟᱪᱟᱠᱷᱟᱪ ᱛᱟᱦᱮᱱ ᱠᱟᱱ ᱛᱟᱦᱮᱱᱟ ᱡᱟᱛᱨᱟ ᱴᱟᱺᱰᱤ ᱨᱮᱦᱚᱸ᱾ ᱦᱤᱨᱳ ᱟᱨ ᱦᱤᱨᱳᱭᱤᱱ ᱫᱚ ᱟᱛᱳ ᱨᱮᱱ ᱥᱴᱟᱨ ᱠᱚ ᱛᱟᱦᱮᱸ ᱞᱮᱱᱟ᱾ ᱩᱱ ᱥᱚᱢᱚᱭ ᱥᱳᱥᱟᱞ ᱢᱤᱰᱤᱭᱟ ᱵᱟᱝ ᱛᱟᱦᱮᱸ ᱞᱮᱱᱟ, ᱞᱮᱠᱤᱱ ᱡᱟᱦᱟᱸ ᱠᱟᱞᱟᱠᱟᱨ ᱠᱚ ᱛᱟᱦᱮᱸ ᱞᱮᱱᱟ, ᱩᱱᱠᱩᱣᱟᱜ ᱠᱨᱮᱡᱽ ᱟᱹᱰᱤ ᱡᱚᱵᱚᱨᱡᱚᱥᱛ ᱛᱟᱦᱮᱸ ᱞᱮᱱᱟ᱾ ᱱᱤᱛᱚᱜ ᱫᱚ ᱜᱟᱛᱮ ᱠᱚ, ᱥᱳᱥᱟᱞ ᱢᱤᱰᱤᱭᱟ ᱠᱮ ᱢᱟᱫᱷᱭᱚᱢ ᱛᱮ ᱟᱭᱢᱟ ᱜᱟᱱ ᱠᱟᱞᱟᱠᱟᱨ ᱵᱚᱱ ᱵᱟᱲᱟᱭ ᱠᱚᱣᱟ, ᱟᱨ ᱩᱱ ᱥᱚᱢᱚᱭ ᱫᱚ ᱠᱮᱥᱮᱴ ᱨᱮᱱᱟᱜ ᱡᱟᱢᱟᱱᱟ ᱛᱟᱦᱮᱸ ᱞᱮᱱᱟ᱾ ᱥᱴᱮᱡᱽ ᱥᱳ ᱛᱮ ᱡᱟᱦᱟᱸ ᱠᱟᱞᱟᱠᱟᱨ ᱠᱚ ᱛᱟᱦᱮᱸ ᱞᱮᱱᱟ, ᱟᱹᱰᱤ ᱢᱚᱡᱽ ᱯᱚᱭᱥᱟ ᱠᱚ ᱠᱟᱢᱟᱣᱮᱫ ᱛᱟᱦᱮᱱᱟ᱾ ᱵᱟᱹᱭ ᱵᱟᱹᱭ ᱛᱮ ᱤᱱᱴᱟᱨᱱᱮᱴ ᱦᱮᱡ ᱮᱱᱟ, ᱥᱢᱟᱨᱴ ᱯᱷᱳᱱ ᱦᱮᱡ ᱮᱱᱟ, ᱟᱨ ᱜᱟᱛᱮ ᱠᱚ, ᱡᱟᱦᱟᱸ ᱛᱤᱱᱟᱹᱜ ᱜᱮ ᱠᱚᱱᱴᱮᱱᱴ ᱛᱟᱦᱮᱸ ᱞᱮᱱᱟ, ᱚᱱᱟ ᱯᱷᱨᱤ ᱛᱮ ᱱᱤᱛᱚᱜ ᱤᱭᱩᱴᱩᱵᱽ ᱨᱮ ᱮᱵᱮᱞᱮᱵᱮᱞ ᱢᱮᱱᱟᱜᱼᱟ᱾ ᱮᱞᱵᱟᱢ ᱵᱷᱤᱰᱤᱭᱳ ᱯᱷᱨᱤ ᱛᱮ ᱟᱵᱚ ᱤᱭᱩᱴᱩᱵᱽ ᱞᱮᱠᱟᱱᱟᱜ ᱯᱞᱮᱴᱯᱷᱚᱨᱢ ᱨᱮᱵᱚᱱ ᱧᱮᱞ ᱧᱟᱢ ᱫᱟᱲᱮᱭᱟᱜ ᱠᱟᱱᱟ᱾ ᱱᱚᱣᱟ ᱢᱤᱫᱴᱮᱡ ᱟᱵᱚᱣᱟᱜ ᱥᱟᱱᱛᱷᱟᱞᱤ ᱤᱱᱰᱟᱥᱴᱨᱤ ᱞᱟᱹᱜᱤᱫ ᱮᱰᱵᱷᱟᱱᱴᱮᱡᱽ ᱦᱚᱸ ᱠᱟᱱᱟ ᱟᱨ ᱢᱤᱫᱴᱮᱡ ᱰᱤᱥᱮᱰᱵᱷᱟᱱᱴᱮᱡᱽ ᱦᱚᱸ ᱦᱩᱭ ᱫᱟᱲᱮᱭᱟᱜᱼᱟ᱾ ᱛᱤᱦᱤᱧ ᱥᱤᱰᱤ ᱰᱤᱵᱷᱤᱰᱤ ᱨᱮᱱᱟᱜ ᱡᱟᱦᱟᱸ ᱵᱟᱡᱟᱨ ᱛᱟᱦᱮᱸ ᱞᱮᱱᱟ, ᱚᱱᱟ ᱫᱚ ᱵᱤᱞᱠᱩᱞ ᱪᱟᱵᱟ ᱪᱩᱠᱟᱹᱣ ᱠᱟᱱᱟ᱾ ᱞᱟᱦᱟ ᱡᱟᱦᱟᱸ ᱨᱮ ᱢᱤᱫᱴᱮᱡ ᱯᱷᱤᱞᱢ ᱢᱟᱹᱦᱱᱟᱹ ᱛᱟᱠ ᱚᱱᱟ ᱯᱷᱤᱞᱢ ᱠᱷᱚᱱ ᱯᱚᱭᱥᱟ ᱦᱤᱡᱩᱜ ᱠᱟᱱ ᱛᱟᱦᱮᱱᱟ, ᱛᱤᱦᱤᱧ ᱫᱚ ᱥᱤᱨᱯ ᱢᱤᱫ ᱫᱷᱟᱣ ᱜᱮ ᱡᱟᱵ ᱥᱤᱱᱮᱢᱟ ᱦᱚᱞ ᱨᱮ ᱞᱟᱜᱟᱣ ᱮᱱᱟ ᱩᱱ ᱥᱚᱢᱚᱭ, ᱟᱨ ᱤᱭᱩᱴᱩᱵᱽ ᱨᱮ ᱡᱟᱵ ᱚᱱᱟ ᱯᱷᱤᱞᱢ ᱦᱮᱡ ᱮᱱᱟ, ᱢᱮᱱᱠᱷᱟᱱ ᱫᱚ ᱛᱷᱚᱲᱟ ᱵᱚᱦᱩᱛ ᱨᱮᱵᱷᱮᱱᱤᱭᱩ ᱦᱤᱡᱩᱜ ᱠᱟᱱᱟ᱾ ᱛᱤᱦᱤᱧ ᱞᱟᱠᱷᱚ ᱦᱟᱡᱟᱨᱚ ᱵᱷᱤᱭᱩᱡᱽ ᱠᱮ ᱵᱟᱫ ᱦᱚᱸ ᱡᱟᱦᱟᱸ ᱯᱚᱭᱥᱟ ᱦᱩᱭᱩᱜ ᱠᱟᱱᱟ, ᱟᱹᱰᱤ ᱠᱚᱢ ᱦᱩᱭᱩᱜ ᱠᱟᱱᱟ᱾ ᱜᱟᱛᱮ ᱠᱚ, ᱠᱟᱹᱭ ᱟᱭᱢᱟ ᱜᱟᱱ ᱠᱟᱞᱟᱠᱟᱨ ᱢᱮᱱᱟᱜ ᱠᱚᱣᱟ ᱡᱟᱦᱟᱸ ᱵᱷᱤᱰᱤᱭᱳ ᱛᱚ ᱵᱷᱟᱭᱨᱟᱞᱚᱜ ᱠᱟᱱ ᱛᱟᱠᱚᱣᱟ, ᱞᱮᱠᱤᱱ ᱩᱱᱠᱩᱣᱟᱜ ᱡᱟᱦᱟᱸ ᱤᱱᱠᱟᱢ ᱢᱮᱱᱟᱜᱼᱟ, ᱚᱱᱟ ᱫᱚ ᱵᱟᱝ ᱵᱷᱟᱭᱨᱟᱞᱚᱜ ᱠᱟᱱᱟ᱾ ᱥᱟᱱᱛᱷᱟᱞᱤ ᱤᱱᱰᱟᱥᱴᱨᱤ ᱨᱮᱱᱟᱜ ᱥᱟᱱᱟᱢ ᱠᱷᱚᱱ ᱵᱟᱲᱟ ᱥᱚᱢᱚᱥᱭᱟ ᱫᱚ ᱱᱚᱣᱟ ᱠᱟᱱᱟ ᱜᱟᱛᱮ ᱠᱚ, ᱢᱤᱫᱴᱮᱡ ᱠᱟᱹᱴᱤᱡ ᱢᱟᱨᱠᱮᱴ ᱟᱨ ᱵᱚᱞᱤᱣᱩᱰ ᱯᱩᱨᱤ ᱫᱩᱱᱤᱭᱟ ᱢᱮ ᱫᱮᱠᱷᱟ ᱡᱟᱛᱟ ᱦᱮ᱾ ᱵᱚᱞᱤᱣᱩᱰ ᱠᱚ ᱢᱮᱱᱟ ᱱᱚᱣᱟ ᱫᱚ ᱯᱩᱨᱟᱹ ᱫᱩᱱᱤᱭᱟᱹ ᱨᱮᱠᱚ ᱧᱮᱞᱟ᱾ ᱥᱟᱣᱩᱛᱷ ᱡᱟᱦᱟᱸ ᱯᱷᱤᱞᱢ ᱢᱮᱱᱟᱜᱼᱟ, ᱚᱱᱟ ᱠᱟᱨᱳᱲᱚ ᱴᱟᱠᱟᱭ ᱠᱟᱢᱟᱣ ᱮᱫᱟ, ᱞᱮᱠᱤᱱ ᱥᱟᱱᱛᱷᱟᱞᱤ ᱨᱮᱱᱟᱜ ᱡᱟᱦᱟᱸ ᱠᱚᱱᱴᱮᱱᱴ ᱢᱮᱱᱟᱜᱼᱟ, ᱚᱰᱤᱭᱮᱱᱥ ᱥᱤᱢᱤᱛ ᱜᱮᱭᱟ ᱠᱚ, ᱚᱰᱤᱭᱮᱱᱥ ᱠᱚ ᱥᱤᱢᱤᱛ ᱜᱮᱭᱟ᱾ ᱚᱱᱟ ᱣᱟᱡᱟ ᱛᱮᱜᱮ ᱠᱚᱢ ᱚᱰᱤᱭᱮᱱᱥ ᱢᱚᱛᱞᱚᱵ ᱠᱚᱢ ᱥᱯᱚᱱᱥᱚᱨ, ᱟᱨ ᱠᱚᱢ ᱥᱯᱚᱱᱥᱚᱨ ᱢᱚᱛᱞᱚᱵ ᱠᱚᱢ ᱵᱟᱡᱮᱴ᱾ ᱱᱚᱣᱟ ᱠᱟᱱᱟ ᱜᱟᱛᱮ ᱠᱚ ᱥᱟᱱᱛᱷᱟᱞᱤ ᱤᱱᱰᱟᱥᱴᱨᱤ ᱨᱮᱱᱟᱜ ᱥᱟᱪ ᱫᱚ᱾ ᱟᱨ ᱡᱟᱵ ᱵᱟᱡᱮᱴ ᱠᱚᱢ ᱦᱩᱭᱩᱜᱼᱟ, ᱛᱚ ᱠᱟᱞᱟᱠᱟᱨ ᱯᱮᱢᱮᱱᱴ ᱦᱚᱸ ᱠᱚᱢ ᱠᱚ ᱧᱟᱢᱟ, ᱟᱨ ᱡᱟᱵ ᱯᱮᱢᱮᱱᱴ ᱠᱚᱢ ᱠᱚ ᱧᱟᱢᱟ, ᱢᱤᱫᱴᱮᱡ ᱯᱷᱤᱞᱢ ᱵᱮᱱᱟᱣ ᱨᱮ ᱜᱟᱛᱮ ᱠᱚ ᱢᱟᱹᱦᱱᱟᱹ ᱫᱤᱱ ᱞᱟᱜᱟᱜ ᱠᱟᱱᱟ᱾ ᱢᱤᱫᱴᱮᱡ ᱯᱷᱤᱞᱢ ᱵᱮᱱᱟᱣ ᱨᱮ ᱯᱩᱨᱟᱹ ᱢᱟᱹᱦᱱᱟᱹ, ᱥᱚᱯᱛᱟᱦ ᱦᱚᱸ ᱞᱟᱜᱟᱣ ᱫᱟᱲᱮᱭᱟᱜᱼᱟ᱾ ᱞᱮᱠᱤᱱ ᱠᱟᱵᱷᱤ ᱠᱟᱵᱷᱟᱨ ᱥᱟᱱᱛᱷᱟᱞᱤ ᱡᱟᱦᱟᱸ ᱚᱰᱤᱭᱮᱱᱥ ᱢᱮᱱᱟᱜ ᱠᱚᱣᱟ ᱭᱟ ᱥᱟᱱᱛᱷᱟᱞᱤ ᱡᱟᱦᱟᱸ ᱦᱤᱨᱳ ᱢᱮᱱᱟᱜ ᱠᱚᱣᱟ, ᱩᱱᱠᱩ ᱴᱟᱭᱤᱢ ᱨᱮ ᱯᱮᱢᱮᱱᱴ ᱵᱟᱠᱚ ᱧᱟᱢ ᱮᱫᱟ᱾ ᱡᱟᱦᱟᱸ ᱛᱤᱱᱟᱹᱜ ᱠᱚ ᱢᱮᱦᱱᱚᱛ ᱫᱟ, ᱩᱱᱟᱹᱜ ᱯᱚᱭᱥᱟ ᱵᱟᱠᱚ ᱧᱟᱢ ᱮᱫᱟ᱾ ᱛᱚ ᱱᱚᱣᱟ ᱦᱚᱸ ᱢᱤᱫᱴᱮᱡ ᱠᱟᱨᱚᱱ ᱦᱩᱭ ᱫᱟᱲᱮᱭᱟᱜᱼᱟ᱾ ᱜᱟᱛᱮ ᱠᱚ, ᱥᱳᱥᱟᱞ ᱢᱤᱰᱤᱭᱟ ᱨᱮ ᱛᱤᱦᱤᱧ ᱵᱷᱟᱞᱮ ᱜᱮ ᱡᱟᱦᱟᱸ ᱠᱟᱞᱟᱠᱟᱨ ᱯᱷᱮᱢᱟᱥ ᱢᱮᱱᱟᱜ ᱠᱚ, ᱞᱟᱠᱷᱚ ᱯᱷᱚᱞᱳᱣᱟᱨᱥ ᱢᱮᱱᱟᱜ ᱠᱚ ᱛᱟᱭ, ᱞᱮᱠᱤᱱ ᱟᱥᱞᱤ ᱡᱤᱱᱫᱮᱜᱤ ᱨᱮᱫᱚ ᱩᱱᱤᱭᱟᱜ ᱯᱷᱟᱭᱱᱮᱱᱥᱤᱭᱟᱞ ᱯᱨᱚᱵᱞᱮᱢ ᱢᱮᱱᱟᱜ ᱜᱮᱭᱟ᱾ ᱟᱨ ᱱᱤᱛᱚᱜ ᱦᱚᱸ ᱚᱱᱟ ᱯᱷᱟᱭᱱᱮᱱᱥᱤᱭᱟᱞ ᱠᱮ ᱪᱚᱠᱠᱚᱨ ᱨᱮ ᱩᱱᱤ ᱥᱴᱨᱟᱜᱚᱞ ᱫᱟᱭ᱾ ᱪᱮᱫᱟᱜ ᱥᱮ ᱜᱟᱛᱮ ᱠᱚ, ᱠᱟᱹᱭ ᱵᱟᱨ ᱯᱷᱚᱞᱳᱣᱟᱨ ᱫᱚ ᱦᱟᱢᱮᱥᱟ ᱤᱱᱠᱟᱢ ᱨᱮᱫᱚ ᱵᱟᱠᱚ ᱵᱚᱫᱞᱟᱜ ᱛᱟᱦᱮᱱᱟ᱾ ᱠᱟᱹᱭ ᱠᱟᱞᱟᱠᱟᱨ ᱱᱚᱝᱠᱟ ᱢᱮᱱᱟᱜ ᱠᱚᱣᱟ ᱡᱟᱦᱟᱸ ᱛᱤᱱ ᱥᱤᱨᱯ ᱯᱚᱯᱩᱞᱟᱨᱤᱴᱤ ᱨᱮᱠᱚ ᱯᱷᱳᱠᱟᱥ ᱫᱟ, ᱡᱟᱦᱟᱸ ᱵᱨᱟᱱᱰᱤᱝ, ᱵᱤᱡᱽᱱᱮᱥ ᱟᱨ ᱤᱱᱵᱷᱮᱥᱴᱢᱮᱱᱴ ᱨᱮᱫᱚ ᱱᱩᱠᱩᱣᱟᱜ ᱠᱳᱭ ᱫᱷᱮᱭᱟᱱ ᱵᱟᱹᱱᱩᱜᱼᱟ᱾ ᱜᱟᱛᱮ ᱠᱚ, ᱨᱮᱸᱜᱮᱡ ᱛᱟᱦᱮᱱ ᱨᱮᱱᱟᱜ ᱭᱟ ᱨᱮᱸᱜᱮᱡ ᱥᱮᱫ ᱪᱟᱞᱟᱜ ᱨᱮᱱᱟᱜ ᱱᱚᱣᱟ ᱦᱚᱸ ᱢᱤᱫᱴᱮᱡ ᱨᱟᱥᱛᱟ ᱠᱟᱱᱟ᱾ ᱠᱩᱪ ᱠᱟᱞᱟᱠᱟᱨ ᱢᱮᱱᱟᱜ ᱠᱚᱣᱟ ᱡᱟᱦᱟᱸ ᱫᱚ ᱟᱹᱰᱤ ᱡᱟᱹᱥᱛᱤ ᱠᱚ ᱦᱤᱴ ᱞᱮᱱᱠᱷᱟᱱ ᱢᱮᱦᱱᱚᱛ ᱠᱚ ᱠᱚᱢ ᱮᱫᱟ, ᱵᱤᱞᱠᱩᱞ ᱛᱟᱭᱚᱢ ᱛᱮ ᱢᱮᱦᱱᱚᱛ ᱜᱮ ᱵᱟᱠᱚ ᱢᱮᱱᱫᱟ᱾ ᱟᱨ ᱡᱟᱦᱟᱸ ᱥᱟᱱᱛᱷᱟᱞᱤ ᱚᱰᱤᱭᱮᱱᱥ ᱵᱟᱹᱭ ᱵᱟᱹᱭ ᱛᱮ ᱱᱟᱣᱟ ᱪᱮᱦᱨᱟ ᱠᱚ ᱥᱮᱸᱫᱽᱨᱟᱭᱮᱫᱟ᱾ ᱛᱤᱦᱤᱧ ᱥᱟᱱᱛᱷᱟᱞᱤ ᱤᱱᱰᱟᱥᱴᱨᱤ ᱨᱮ ᱯᱩᱨᱤ ᱤᱭᱩᱴᱩᱵᱽ ᱨᱮ ᱱᱤᱨᱵᱷᱚᱨ ᱢᱮᱱᱟᱜᱼᱟ᱾ ᱡᱟᱦᱟᱸ ᱥᱟᱱᱛᱷᱟᱞᱤ ᱤᱱᱰᱟᱥᱴᱨᱤ ᱛᱤᱦᱤᱧ ᱢᱮᱱᱟᱜᱼᱟ, ᱯᱩᱨᱟᱹ ᱤᱭᱩᱴᱩᱵᱽ ᱯᱟᱨ ᱱᱤᱨᱵᱷᱚᱨ ᱢᱮᱱᱟᱜᱼᱟ᱾ ᱞᱮᱠᱤᱱ ᱤᱭᱩᱴᱩᱵᱽ ᱠᱷᱚᱱ ᱯᱚᱭᱥᱟ ᱠᱟᱢᱟᱣ ᱫᱚ ᱤᱱᱟᱹᱜ ᱟᱥᱟᱱ ᱫᱚ ᱵᱟᱹᱱᱩᱜᱼᱟ᱾ ᱢᱤᱫᱴᱮᱡ ᱵᱷᱤᱰᱤᱭᱳ ᱨᱮ ᱟᱜᱟᱨ ᱞᱟᱠᱷ ᱵᱷᱤᱭᱩᱡᱽ ᱦᱚᱸ ᱦᱤᱡᱩᱜ ᱠᱟᱱᱟ, ᱛᱟᱵ ᱠᱟᱵᱷᱤ ᱠᱟᱵᱷᱤ ᱠᱚᱢ ᱯᱚᱭᱥᱟ ᱦᱚᱸ ᱦᱤᱡᱩᱜ ᱠᱟᱱᱟ ᱜᱟᱛᱮ ᱠᱚ᱾ ᱠᱟᱵᱷᱤ ᱠᱟᱵᱷᱟᱨ ᱚᱱᱠᱟ ᱥᱟᱱᱛᱷᱟᱞᱤ ᱨᱮᱱᱟᱜ ᱮᱞᱵᱟᱢ ᱵᱷᱤᱰᱤᱭᱳ ᱛᱟᱦᱮᱱ ᱠᱟᱱᱟ ᱡᱟᱦᱟᱸ ᱫᱚ ᱤᱭᱩᱴᱩᱵᱽ ᱨᱮ ᱰᱟᱞᱟᱣ ᱠᱟᱛᱮ ᱵᱟᱫ ᱵᱤᱞᱠᱩᱞ ᱮᱠᱫᱚᱢ ᱦᱮᱡ ᱜᱮ ᱵᱟᱝ ᱦᱤᱡᱩᱜ ᱠᱟᱱᱟ ᱜᱟᱛᱮ ᱠᱚ ᱯᱚᱭᱥᱟ᱾ ᱠᱚᱯᱤᱨᱟᱭᱤᱴ ᱥᱴᱨᱟᱭᱤᱠ, ᱨᱤᱭᱩᱡᱽ ᱠᱚᱱᱴᱮᱱᱴ, ᱢᱤᱭᱩᱡᱤᱠ ᱠᱞᱮᱢ ᱟᱨ ᱢᱚᱱᱮᱴᱟᱭᱡᱮᱥᱚᱱ ᱨᱮᱱᱟᱜ ᱯᱨᱚᱵᱞᱮᱢ ᱦᱤᱡᱩᱜ ᱠᱟᱱᱟ᱾ ᱛᱚ ᱱᱚᱣᱟ ᱠᱟᱨᱚᱱ ᱛᱮᱜᱮ ᱠᱟᱹᱭ ᱚᱱᱠᱟᱱᱤᱡ ᱠᱨᱤᱭᱮᱴᱟᱨᱥ ᱢᱮᱱᱟᱜ ᱠᱚᱣᱟ ᱡᱟᱦᱟᱸ ᱫᱚ ᱤᱭᱩᱴᱩᱵᱽ ᱠᱷᱚᱱ ᱩᱱᱟᱹᱜ ᱡᱟᱫᱟ ᱯᱚᱭᱥᱟ ᱵᱟᱠᱚ ᱠᱟᱢᱟᱣ ᱫᱟᱲᱮᱭᱟᱜ ᱠᱟᱱᱟ᱾ ᱜᱟᱛᱮ ᱠᱚ, ᱡᱟᱦᱟᱸ ᱛᱤᱱᱟᱹᱜ ᱦᱚᱲ ᱢᱮᱱᱟᱜ ᱠᱚ ᱩᱱᱠᱩ ᱫᱚᱠᱚ ᱥᱳᱪ ᱫᱟ ᱵᱷᱤᱭᱩᱡᱽ ᱢᱚᱛᱞᱚᱵ ᱠᱟᱨᱳᱲᱯᱚᱛᱤ, ᱞᱮᱠᱤᱱ ᱨᱤᱭᱮᱞᱤᱴᱤ ᱫᱚ ᱠᱩᱪ ᱟᱞᱟᱜᱽ ᱜᱮᱭᱟ᱾ ᱨᱤᱭᱮᱞᱤᱴᱤ ᱫᱚ ᱱᱚᱣᱟ ᱵᱟᱝ ᱦᱩᱭᱩᱜ ᱠᱟᱱᱟ᱾ कैमरे के सामने ग्लैमरस दिखाती है संथाली हीरो हीरोइंस, लेकिन उनकी जो असली ज़िंदगी होती है ना, वो अलग ही होती है। ᱥᱟᱹᱨᱤ ᱜᱮ ᱜᱟᱛᱮ ᱠᱚ, ᱱᱚᱣᱟ ᱫᱚ ᱢᱤᱫᱴᱮᱱ ᱟᱹᱰᱤ ᱢᱚᱡᱽ ᱞᱟᱭᱤᱱ ᱠᱟᱱᱟ ᱠᱤ ᱥᱟᱱᱛᱷᱟᱞᱤ ᱦᱤᱨᱳ ᱦᱤᱨᱳᱭᱤᱱ ᱡᱮᱞᱮᱠᱟ ᱩᱱᱠᱩᱣᱟᱜ ᱞᱟᱠᱡᱟᱨᱤᱭᱟᱥ ᱞᱟᱭᱤᱯᱷ ᱧᱮᱞᱚᱜ ᱠᱟᱱᱟ, ᱚᱱᱠᱟ ᱫᱚ ᱵᱟᱹᱱᱩᱜᱼᱟ᱾ ᱠᱮᱢᱨᱟ ᱛᱟᱭᱚᱢ ᱨᱮ ᱟᱭᱢᱟ ᱜᱟᱱ ᱥᱚᱝᱜᱷᱚᱨᱥ ᱩᱠᱩ ᱠᱟᱱᱟ᱾ ᱠᱟᱹᱭ ᱠᱟᱞᱟᱠᱟᱨ ᱡᱟᱦᱟᱸ ᱢᱮᱱᱟᱜ ᱠᱚᱣᱟ, ᱥᱴᱮᱡᱽ ᱥᱳ ᱞᱟᱹᱜᱤᱫ ᱛᱮ ᱟᱭᱢᱟ ᱞᱟᱢᱵᱟ ᱤᱱᱛᱮᱡᱟᱨ ᱦᱩᱭᱩᱜ ᱠᱟᱱ ᱛᱟᱠᱚᱣᱟ, ᱟᱭᱢᱟ ᱞᱟᱢᱵᱟ ᱥᱟᱯᱷᱟᱨ ᱪᱟᱞᱟᱜ ᱦᱩᱭᱩᱜ ᱠᱟᱱ ᱛᱟᱠᱚᱣᱟ, ᱟᱨ ᱚᱱᱟ ᱦᱚᱸ ᱠᱟᱵᱷᱤ ᱠᱟᱵᱷᱟᱨ ᱴᱟᱭᱤᱢ ᱨᱮ ᱯᱮᱢᱮᱱᱴ ᱵᱟᱠᱚ ᱧᱟᱢ ᱮᱫᱟ, ᱠᱟᱵᱷᱤ ᱯᱨᱳᱜᱨᱟᱢ ᱜᱮ ᱠᱮᱱᱥᱮᱞ ᱮᱱᱟ᱾ ᱠᱩᱪ ᱠᱟᱞᱟᱠᱟᱨ ᱡᱟᱦᱟᱸ ᱢᱮᱱᱟᱜ ᱠᱚᱣᱟ, ᱩᱱᱠᱩ ᱫᱚ ᱯᱷᱮᱢᱤᱞᱤᱭᱟᱜ ᱨᱮᱥᱯᱚᱱᱥᱤᱵᱤᱞᱤᱴᱤ ᱦᱚᱸ ᱥᱟᱢᱵᱲᱟᱣ ᱦᱩᱭᱩᱜ ᱠᱟᱱ ᱛᱟᱠᱚᱣᱟ, ᱟᱨ ᱯᱷᱮᱢᱤᱞᱤᱭᱟᱜ ᱨᱮᱥᱯᱚᱱᱥᱤᱵᱤᱞᱤᱴᱤ ᱠᱮ ᱵᱟᱫ ᱩᱱᱠᱩ ᱫᱚ ᱥᱟᱱᱛᱷᱟᱞᱤ ᱤᱱᱰᱟᱥᱴᱨᱤ ᱨᱮ ᱴᱟᱭᱤᱢ ᱠᱚ ᱮᱢᱟᱜ ᱠᱟᱱᱟ, ᱡᱟᱦᱟᱸᱛᱮ ᱟᱨᱛᱷᱤᱠ ᱥᱚᱢᱚᱥᱭᱟ ᱭᱟ ᱯᱷᱟᱭᱱᱮᱱᱥᱤᱭᱟᱞ ᱯᱨᱚᱵᱞᱮᱢ ᱵᱟᱲᱦᱟᱣ ᱤᱫᱤᱜ ᱠᱟᱱ ᱛᱟᱠᱚᱣᱟ᱾ ᱜᱟᱛᱮ ᱠᱚ, ᱪᱮᱫ ᱥᱟᱱᱛᱷᱟᱞᱤ ᱚᱰᱤᱭᱮᱱᱥ ᱱᱚᱣᱟ ᱥᱛᱷᱤᱛᱤ ᱨᱤᱱᱤᱡ ᱡᱤᱢᱢᱟᱣᱟᱨ ᱢᱮᱱᱟᱜ ᱠᱚᱣᱟ? ᱟᱭᱢᱟ ᱜᱟᱱ ᱥᱟᱱᱛᱷᱟᱞᱤ ᱜᱟᱱᱟ ᱡᱟᱦᱟᱸ ᱢᱮᱱᱟᱜᱼᱟ, ᱯᱷᱨᱤ ᱛᱮᱵᱚᱱ ᱰᱟᱣᱩᱱᱞᱳᱰ ᱮᱫᱟ, ᱯᱷᱨᱤ ᱛᱮᱵᱚᱱ ᱰᱟᱣᱩᱱᱞᱳᱰ ᱮᱫᱟ ᱜᱟᱛᱮ ᱠᱚ᱾ ᱚᱨᱤᱡᱤᱱᱟᱞ ᱪᱮᱱᱮᱞ ᱟᱵᱚ ᱵᱟᱵᱚᱱ ᱥᱟᱯᱳᱨᱴ ᱮᱫᱟ, ᱱᱚᱣᱟ ᱦᱚᱸ ᱢᱤᱫᱴᱮᱡ ᱠᱟᱨᱚᱱ ᱠᱟᱱᱟ᱾ ᱞᱳᱠ ᱡᱟᱦᱟᱸ ᱢᱮᱱᱟᱜ ᱠᱚᱣᱟ, ᱡᱟᱦᱟᱸ ᱥᱟᱱᱛᱷᱟᱞᱤ ᱨᱮ ᱚᱰᱤᱭᱮᱱᱥ ᱢᱮᱱᱟᱜ ᱠᱚᱣᱟ, ᱩᱱᱠᱩ ᱫᱚ ᱥᱤᱨᱯ ᱪᱮᱫ ᱪᱟᱹᱦᱤ ᱠᱚ ᱠᱟᱱᱟ? ᱥᱤᱨᱯ ᱮᱱᱴᱟᱨᱴᱮᱱᱢᱮᱱᱴ ᱪᱟᱹᱦᱤ ᱠᱚ ᱠᱟᱱᱟ᱾ ᱞᱮᱠᱤᱱ ᱠᱟᱞᱟᱠᱟᱨ ᱡᱟᱦᱟᱸ ᱢᱮᱱᱟᱜ ᱠᱚᱣᱟ, ᱩᱱᱠᱩ ᱫᱚ ᱟᱵᱚ ᱠᱚᱢ ᱵᱚᱱ ᱥᱟᱯᱳᱨᱴ ᱮᱫ ᱠᱚᱣᱟ᱾ ᱜᱟᱛᱮ ᱠᱚ, ᱟᱜᱟᱨ ᱟᱵᱚ ᱠᱟᱞᱟᱠᱟᱨ ᱵᱟᱵᱚᱱ ᱥᱟᱯᱳᱨᱴ ᱠᱚᱣᱟ, ᱛᱚ ᱮᱴᱟᱜ ᱵᱷᱟᱥᱟ ᱨᱮᱱ ᱡᱟᱦᱟᱸ ᱚᱰᱤᱭᱮᱱᱥ ᱢᱮᱱᱟᱜ ᱠᱚᱣᱟ, ᱩᱱᱠᱩ ᱫᱚ ᱪᱮᱫ ᱞᱟᱹᱜᱤᱫ ᱟᱵᱚ ᱫᱚᱠᱚ ᱥᱟᱯᱳᱨᱴ ᱵᱚᱱᱟ? ᱟᱜᱟᱨ ᱚᱰᱤᱭᱮᱱᱥ ᱡᱟᱦᱟᱸ ᱢᱮᱱᱟᱜ ᱠᱚᱣᱟ, ᱩᱱᱠᱩ ᱵᱮᱥ ᱠᱚᱱᱴᱮᱱᱴ ᱠᱚ ᱧᱮᱞᱟ, ᱴᱤᱠᱤᱴ ᱦᱟᱛᱟᱣ ᱠᱟᱛᱮ ᱠᱚ ᱧᱮᱞᱟ, ᱛᱚ ᱠᱨᱤᱭᱮᱴᱟᱨᱥ ᱡᱟᱦᱟᱸ ᱠᱚ ᱦᱩᱭᱩᱜ ᱠᱟᱱᱟ, ᱩᱱᱠᱩ ᱥᱟᱯᱳᱨᱴ ᱠᱚ ᱧᱟᱢᱟ᱾ ᱛᱤᱦᱤᱧ ᱟᱜᱟᱨ ᱯᱷᱤᱞᱢ ᱟᱵᱚ ᱧᱮᱞ ᱮᱫᱟ ᱥᱟᱱᱛᱷᱟᱞᱤ ᱤᱱᱰᱟᱥᱴᱨᱤ ᱨᱮ, ᱛᱚ ᱚᱱᱟ ᱯᱚᱭᱥᱟ ᱰᱟᱭᱨᱮᱠᱴ ᱥᱟᱱᱛᱷᱟᱞᱤ ᱨᱮᱱ ᱡᱟᱦᱟᱸ ᱯᱨᱚᱰᱭᱩᱥᱟᱨ ᱢᱮᱱᱟᱜ ᱠᱚᱣᱟ, ᱩᱱᱠᱩ ᱴᱷᱮᱱ ᱪᱟᱞᱟᱜᱼᱟ᱾ ᱛᱚ ᱜᱟᱛᱮ ᱠᱚ, ᱤᱱᱰᱟᱥᱴᱨᱤ ᱟᱨ ᱢᱚᱡᱽᱵᱩᱛᱚᱜ ᱛᱟᱵᱚᱱᱟ᱾ ᱟᱨ ᱥᱟᱱᱛᱷᱟᱞᱤ ᱤᱱᱰᱟᱥᱴᱨᱤ ᱨᱮᱫᱚ ᱴᱮᱞᱮᱱᱴ ᱨᱮᱱᱟᱜ ᱠᱟᱹᱢᱤ ᱫᱚ ᱵᱟᱹᱱᱩᱜᱼᱟ, ᱴᱮᱞᱮᱱᱴ ᱨᱮᱱᱟᱜ ᱠᱟᱹᱢᱤ ᱫᱚ ᱵᱟᱹᱱᱩᱜᱼᱟ᱾ ᱡᱟᱦᱟᱸ ᱛᱤᱱᱟᱹᱜ ᱜᱮ ᱱᱟᱭᱟ ᱱᱟᱭᱟ ᱠᱟᱞᱟᱠᱟᱨ ᱠᱚ ᱦᱤᱡᱩᱜ ᱠᱟᱱᱟ, ᱱᱟᱭᱟ ᱢᱤᱫᱴᱮᱡ ᱟᱭᱰᱤᱭᱟ ᱞᱟᱹᱭ ᱠᱟᱛᱮ ᱠᱚ ᱦᱤᱡᱩᱜ ᱠᱟᱱᱟ᱾ ᱠᱩᱪ ᱠᱨᱤᱭᱮᱴᱟᱨ ᱡᱟᱦᱟᱸ ᱢᱮᱱᱟᱜ ᱠᱚᱣᱟ, ᱰᱚᱠᱩᱢᱮᱱᱴᱟᱨᱤ ᱠᱚᱱᱴᱮᱱᱴ ᱠᱚ ᱵᱮᱱᱟᱣ ᱮᱫᱟ᱾ ᱠᱩᱪ ᱚᱱᱠᱟᱱᱤᱡ ᱮᱠᱴᱚᱨ ᱢᱮᱱᱟᱜ ᱠᱚᱣᱟ ᱡᱟᱦᱟᱸ ᱫᱚ ᱥᱤᱱᱮᱢᱮᱴᱤᱠ ᱵᱷᱤᱰᱤᱭᱳ ᱨᱮ ᱱᱤᱛᱚᱜ ᱠᱟᱹᱢᱤ ᱠᱚ ᱮᱦᱚᱵ ᱪᱩᱠᱟᱹᱣ ᱠᱟᱜᱼᱟ᱾ ᱥᱳᱥᱟᱞ ᱢᱤᱰᱤᱭᱟ ᱨᱮ ᱟᱭᱢᱟ ᱜᱟᱱ ᱠᱟᱹᱴᱤᱡ ᱠᱟᱹᱴᱤᱡ ᱠᱟᱞᱟᱠᱟᱨ ᱢᱚᱠᱟᱭ ᱮᱢ ᱪᱩᱠᱟᱹᱣ ᱠᱟᱜ ᱠᱚᱣᱟ᱾ ᱟᱜᱟᱨ ᱥᱟᱹᱦᱤ ᱯᱞᱮᱱᱤᱝ ᱛᱟᱦᱮᱱᱟ, ᱠᱚᱱᱴᱮᱱᱴ ᱨᱮᱱᱟᱜ ᱡᱟᱦᱟᱸ ᱠᱳᱣᱟᱞᱤᱴᱤ ᱛᱟᱦᱮᱱᱟ, ᱚᱱᱟ ᱠᱚᱱᱴᱮᱱᱴ ᱠᱳᱣᱟᱞᱤᱴᱤ ᱠᱚᱱᱴᱮᱱᱴ ᱛᱟᱦᱮᱱᱟ, ᱟᱨ ᱚᱰᱤᱭᱮᱱᱥ ᱟᱜᱟᱨ ᱠᱚ ᱥᱟᱯᱳᱨᱴ ᱠᱮᱫᱟ ᱢᱮᱱᱠᱷᱟᱱ, ᱛᱚ ᱦᱤᱡᱩᱜ ᱠᱟᱱ ᱥᱚᱢᱚᱭ ᱨᱮ ᱥᱟᱱᱛᱷᱟᱞᱤ ᱤᱱᱰᱟᱥᱴᱨᱤ ᱯᱷᱤᱨ ᱛᱮ ᱢᱚᱡᱽᱵᱩᱛᱚᱜ ᱛᱟᱵᱚᱱᱟ᱾ ᱟᱨ ᱡᱟᱦᱟᱸ ᱨᱮᱸᱜᱮᱡ ᱭᱟ ᱯᱚᱭᱥᱟ ᱨᱮᱱᱟᱜ ᱡᱟᱦᱟᱸ ᱠᱟᱹᱢᱤ ᱢᱮᱱᱟᱜᱼᱟ ᱜᱟᱛᱮ ᱠᱚ, ᱚᱱᱟ ᱟᱵᱚᱣᱟᱜ ᱥᱟᱱᱛᱷᱟᱞᱤ ᱚᱰᱤᱭᱮᱱᱥ ᱥᱮ ᱟᱵᱚᱨᱮᱱ ᱥᱟᱱᱛᱷᱟᱞᱤ ᱡᱟᱦᱟᱸ ᱛᱤᱱᱟᱹᱜ ᱮᱠᱴᱚᱨ ᱢᱮᱱᱟᱜ ᱠᱚᱣᱟ, ᱩᱱᱠᱩᱣᱟᱜ ᱡᱤᱱᱫᱮᱜᱤ ᱠᱷᱚᱱ ᱯᱷᱟᱭᱱᱮᱱᱥᱤᱭᱟᱞ ᱯᱨᱚᱵᱞᱮᱢ ᱪᱟᱵᱟᱜᱼᱟ ᱜᱟᱛᱮ ᱠᱚ᱾ ᱩᱱᱠᱩ ᱥᱟᱯᱳᱨᱴ ᱨᱮᱱᱟᱜ ᱡᱚᱨᱩᱨᱟᱛ ᱢᱮᱱᱟᱜᱼᱟ᱾ ᱛᱤᱦᱤᱧ ᱥᱟᱱᱛᱷᱟᱞᱤ ᱠᱟᱞᱟᱠᱟᱨ ᱟᱠᱚᱣᱟᱜ ᱵᱷᱟᱥᱟ, ᱥᱚᱝᱥᱠᱨᱤᱛᱤ ᱟᱨ ᱟᱠᱚᱣᱟᱜ ᱯᱮᱦᱪᱟᱱ ᱵᱟᱧᱪᱟᱣ ᱞᱟᱹᱜᱤᱫ ᱛᱮ ᱞᱟᱜᱟᱛᱟᱨ ᱠᱚ ᱢᱮᱦᱱᱚᱛ ᱫᱟ᱾ ᱵᱟᱥ ᱡᱟᱹᱨᱩᱨᱟᱛ ᱢᱮᱱᱟᱜᱼᱟ ᱩᱱᱤ ᱫᱚ ᱥᱟᱹᱦᱤ ᱥᱚᱢᱢᱟᱱ ᱟᱨ ᱥᱟᱯᱳᱨᱴ ᱵᱚᱱ ᱮᱢᱟᱣ ᱠᱚᱢᱟ᱾ ᱪᱮᱫᱟᱜ ᱥᱮ ᱟᱜᱟᱨ ᱠᱟᱞᱟᱠᱟᱨ ᱢᱚᱡᱽᱵᱩᱛ ᱠᱚ ᱛᱟᱦᱮᱱᱟ, ᱛᱚ ᱟᱵᱚᱣᱟᱜ ᱥᱚᱝᱥᱠᱨᱤᱛᱤ ᱢᱚᱡᱽᱵᱩᱛᱚᱜᱼᱟ᱾ ᱟᱨ ᱟᱵᱚᱣᱟᱜ ᱥᱚᱝᱥᱠᱨᱤᱛᱤ ᱢᱚᱡᱽᱵᱩᱛ ᱮᱱᱟ ᱢᱮᱱᱠᱷᱟᱱ ᱜᱟᱛᱮ ᱠᱚ, ᱛᱚ ᱟᱵᱚᱣᱟᱜ ᱡᱟᱦᱟᱸ ᱦᱤᱡᱩᱜ ᱠᱟᱱ ᱡᱮᱱᱟᱨᱮᱥᱚᱱ ᱱᱚᱣᱟ ᱵᱟᱨᱮ ᱛᱮᱠᱚ ᱵᱟᱲᱟᱭᱟ᱾ ᱛᱚ ᱱᱚᱣᱟ ᱵᱟᱨᱮ ᱛᱮ ᱟᱯᱮ ᱪᱮᱫ ᱯᱮ ᱥᱚᱪ ᱫᱟ? ᱡᱟᱦᱟᱸ ᱛᱤᱱᱟᱹᱜ ᱪᱤᱡᱽ ᱤᱧ ᱞᱟᱹᱭ ᱠᱮᱫᱟ, ᱪᱮᱫ ᱱᱚᱣᱟ ᱛᱮᱜᱮ ᱟᱵᱚᱨᱮᱱ ᱥᱟᱱᱛᱷᱟᱞᱤ ᱡᱟᱦᱟᱸ ᱦᱤᱨᱳ ᱢᱮᱱᱟᱜ ᱠᱚᱣᱟ, ᱩᱱᱠᱩ ᱨᱮᱸᱜᱮᱡ ᱢᱮᱱᱟᱜ ᱠᱚᱣᱟ? ᱥᱟᱱᱛᱷᱟᱞᱤ ᱤᱱᱰᱟᱥᱴᱨᱤ ᱪᱮᱫ ᱞᱟᱦᱟ ᱥᱮᱫ ᱵᱟᱲᱦᱟᱣ ᱞᱟᱹᱜᱤᱫ ᱛᱮ ᱥᱟᱱᱟᱢ ᱠᱷᱚᱱ ᱡᱟᱹᱨᱩᱨᱤ ᱪᱤᱡᱽ ᱪᱮᱫ ᱠᱟᱱᱟ? ᱠᱚᱢᱮᱱᱴ ᱨᱮ ᱡᱟᱹᱨᱩᱨ ᱯᱮ ᱚᱞ ᱛᱟᱵᱚᱱᱟ᱾ ᱠᱚᱢᱮᱱᱴ ᱛᱟᱵᱚᱱ ᱯᱮ ᱟᱨ ᱱᱚᱣᱟ ᱟᱵᱚᱣᱟᱜ ᱟᱯᱱᱟᱨᱟᱜ ᱪᱮᱱᱮᱞ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱫᱟ ᱢᱮᱱᱠᱷᱟᱱ ᱡᱟᱹᱨᱩᱨ ᱥᱟᱵᱥᱠᱨᱟᱭᱤᱵ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱦᱟᱸᱜ ᱜᱟᱛᱮ ᱠᱚ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱰᱚᱠᱩᱢᱮᱱᱴᱟᱨᱤ ᱵᱷᱤᱰᱤᱭᱳ ᱨᱮ᱾ ᱜᱟᱛᱮ ᱠᱚ, ᱛᱤᱦᱤᱧ ᱦᱟᱹᱵᱤᱡ ᱛᱮ ᱟᱵᱚᱣᱟᱜ ᱪᱮᱱᱮᱞ ᱨᱮ ᱟᱹᱰᱤ ᱢᱚᱡᱽ ᱢᱚᱡᱽ ᱵᱷᱤᱰᱤᱭᱳ ᱦᱮᱡ ᱟᱠᱟᱱᱟ ᱟᱨ ᱱᱚᱣᱟ ᱵᱷᱤᱰᱤᱭᱳ ᱡᱟᱹᱨᱩᱨ ᱯᱮ ᱧᱮᱞ ᱛᱟᱵᱚᱱᱟ, ᱪᱮᱫᱟᱜ ᱥᱮ ᱟᱯᱮ ᱡᱟᱵ ᱯᱮ ᱧᱮᱞᱟ ᱛᱟᱵ ᱯᱮ ᱵᱩᱡᱷᱟᱹᱣ ᱫᱟᱲᱮᱭᱟᱜᱼᱟ ᱠᱤ ᱢᱤᱫᱴᱮᱡ ᱵᱷᱤᱰᱤᱭᱳ ᱨᱮᱱᱟᱜ ᱤᱢᱯᱚᱨᱴᱮᱱᱥ ᱪᱮᱫ ᱢᱮᱱᱟᱜᱼᱟ᱾ ᱦᱟᱢᱮᱥᱟ ᱟᱵᱚᱣᱟᱜ ᱥᱚᱢᱟᱡᱽ, ᱟᱵᱚᱣᱟᱜ ᱥᱳᱥᱟᱞ ᱢᱚᱛᱞᱚᱵ ᱤᱥᱩ ᱠᱷᱚᱱ ᱨᱤᱞᱮᱴᱮᱰ ᱟᱵᱚᱣᱟᱜ ᱪᱮᱱᱮᱞ ᱨᱮ ᱟᱭᱢᱟ ᱜᱟᱱ ᱵᱷᱤᱰᱤᱭᱳ ᱟᱯᱞᱳᱰᱮᱰ ᱢᱮᱱᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱨ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾